ᱛᱟᱲᱟᱢ ᱛᱟᱲᱟᱢ ᱢᱮ ᱵᱚᱦᱤᱱ ᱞᱚᱜᱚᱱ ᱛᱟᱲᱟᱢ ᱢᱮ, ᱛᱟᱲᱟᱢ ᱛᱟᱲᱟᱢ ᱢᱮ ᱵᱚᱭᱦᱟ ᱞᱚᱜᱚᱱ ᱛᱟᱲᱟᱢ ᱢᱮ, ᱛᱟᱲᱟᱢ ᱛᱟᱲᱟᱢ ᱢᱮ ᱵᱚᱦᱤᱱ ᱞᱚᱜᱚᱱ ᱛᱟᱲᱟᱢ ᱢᱮ, ᱥᱟᱞᱠᱷᱟᱱ ᱢᱩᱨᱢᱩ ᱦᱚᱨᱮ ᱩᱫᱩᱜᱮ, ᱥᱟᱞᱠᱷᱟᱱ ᱢᱩᱨᱢᱩ ᱦᱚᱨᱮ ᱩᱫᱩᱜᱮ᱾ ᱢᱟᱨᱮ ᱰᱟᱦᱟᱨ ᱠᱷᱚᱱᱟᱜ ᱱᱟᱣᱟ ᱰᱟᱦᱟᱨ, ᱧᱩᱛᱟᱹᱛ ᱠᱷᱚᱱᱟᱜ ᱢᱟᱨᱥᱟᱞ ᱥᱩᱞᱩᱠ ᱥᱟᱶᱟᱨ᱾ ᱢᱟᱨᱮ ᱰᱟᱦᱟᱨ ᱠᱷᱚᱱᱟᱜ ᱱᱟᱣᱟ ᱰᱟᱦᱟᱨ, ᱧᱩᱛᱟᱹᱛ ᱠᱷᱚᱱᱟᱜ ᱢᱟᱨᱥᱟᱞ ᱥᱩᱞᱩᱠ ᱥᱟᱶᱟᱨ᱾ ᱟᱪᱪᱷᱟ, ᱤᱧ ᱥᱮᱫ ᱠᱷᱚᱡ ᱵᱟᱨᱭᱟ ᱥᱚᱢᱟᱪᱟᱨ᱾ ᱢᱤᱫᱴᱟᱝ ᱫᱚ ᱦᱚᱞᱟ 7 ᱰᱤᱥᱮᱢᱵᱚᱨ ᱫᱤᱞᱞᱤ ᱨᱮ ᱡᱟᱱᱛᱟᱨ ᱢᱟᱱᱛᱟᱨ ᱨᱮ ᱟᱵᱚᱨᱮᱱ ᱟᱹᱫᱤᱵᱟᱹᱥᱤ ᱩᱨᱟᱸᱣ ᱵᱚᱭᱦᱟ ᱠᱚ ᱥᱟᱨᱱᱟ ᱫᱷᱚᱨᱚᱢ ᱠᱳᱰ ᱞᱟᱹᱜᱤᱫ ᱛᱮ ᱫᱷᱟᱨᱱᱟ ᱯᱨᱚᱫᱚᱨᱥᱚᱱ ᱠᱮᱜᱼᱟ ᱠᱚ, ᱡᱟᱦᱟᱸ ᱦᱤᱱᱫᱤ ᱠᱷᱚᱵᱚᱨ ᱠᱟᱜᱚᱡᱽ ᱠᱚᱨᱮ ᱫᱚ ᱥᱚᱢᱟᱪᱟᱨ ᱟᱠᱟᱨ ᱛᱮ ᱵᱮᱥ ᱜᱮ ᱪᱷᱟᱯᱟ ᱟᱠᱟᱱᱟ᱾ ᱟᱫᱚ ᱱᱚᱣᱟ ᱢᱤᱫᱴᱟᱝ ᱯᱚᱡᱤᱴᱤᱵᱷ ᱠᱟᱹᱢᱤ ᱦᱚᱨᱟ ᱦᱩᱭ ᱟᱠᱟᱱᱟ ᱟᱨ ᱟᱵᱚ ᱦᱚᱸᱵᱚ ᱥᱚᱢᱚᱨᱛᱷᱚᱱ ᱞᱟᱜᱼᱟ ᱡᱮ ᱫᱤᱞᱞᱤ ᱨᱮ ᱡᱟᱦᱟᱸ ᱫᱷᱚᱨᱚᱢ ᱞᱟᱹᱜᱤᱫ ᱯᱨᱚᱫᱚᱨᱥᱚᱱ ᱦᱩᱭᱩᱜ ᱠᱟᱱᱟ, ᱵᱮᱥ ᱠᱟᱛᱷᱟ ᱠᱟᱱᱟ᱾ ᱵᱷᱟᱨᱚᱛ ᱥᱚᱨᱠᱟᱨ ᱟᱨ ᱥᱚᱢᱵᱚᱱᱫᱷᱤᱛ ᱵᱤᱵᱷᱟᱜᱽ ᱠᱚ ᱱᱚᱣᱟ ᱠᱟᱛᱷᱟ ᱠᱚ ᱵᱤᱪᱟᱹᱨ ᱢᱟ᱾ ᱫᱚᱥᱟᱨ, ᱦᱚᱞᱟ ᱜᱮ ᱵᱷᱟᱨᱚᱛ ᱨᱮᱭᱟᱜ ᱯᱟᱨᱞᱤᱭᱟᱢᱮᱱᱴ ᱞᱳᱠ ᱥᱚᱵᱷᱟ ᱨᱮ ᱡᱷᱟᱲᱠᱷᱚᱸᱰ ᱯᱚᱥᱪᱤᱢ ᱥᱤᱝᱵᱷᱩᱢ ᱪᱟᱭᱵᱟᱥᱟ ᱠᱷᱚᱡ ᱡᱟᱦᱟᱸᱭ ᱠᱚᱝᱜᱨᱮᱥ ᱮᱢᱯᱤ ᱠᱟᱱᱟᱭ, ᱧᱩᱛᱩᱢ ᱛᱟᱭ ᱜᱤᱛᱟ ᱠᱚᱲᱟ, ᱩᱱᱤ ᱦᱚᱸ ᱯᱟᱨᱞᱤᱭᱟᱢᱮᱱᱴ ᱨᱮ ᱱᱚᱣᱟ ᱠᱟᱛᱷᱟᱭ ᱨᱟᱠᱟᱵ ᱠᱮᱜᱼᱟ ᱡᱮ ᱟᱹᱫᱤᱵᱟᱹᱥᱤ ᱠᱚᱣᱟᱜ ᱥᱟᱨᱱᱟ ᱫᱷᱚᱨᱚᱢ ᱠᱳᱰ ᱢᱟᱱᱚᱛ ᱥᱚᱨᱠᱟᱨ ᱮᱢᱚᱜ ᱫᱚᱨᱠᱟᱨ᱾ ᱟᱨ ᱚᱱᱟ ᱥᱟᱞᱟᱜ ᱛᱮ ᱱᱚᱣᱟ ᱦᱚᱸᱭ ᱨᱚᱲ ᱠᱮᱜᱼᱟ ᱡᱮ ᱟᱹᱫᱤᱵᱟᱹᱥᱤ ᱠᱚᱣᱟᱜ ᱦᱟᱥᱟ ᱵᱷᱟᱥᱟ ᱠᱚ ᱵᱟᱧᱪᱟᱜ ᱫᱚᱨᱠᱟᱨ, ᱦᱟᱥᱟ ᱵᱷᱟᱥᱟ᱾ ᱟᱫᱚ ᱱᱚᱣᱟ ᱦᱚᱸ ᱟᱹᱰᱤ ᱵᱮᱥ ᱠᱟᱛᱷᱟ ᱥᱟᱢᱟᱝ ᱮᱱᱟ᱾ ᱱᱩᱭ ᱦᱚᱸ ᱟᱵᱚ ᱥᱮᱫ ᱠᱷᱚᱡ ᱥᱟᱨᱦᱟᱣ᱾ ᱟᱨ ᱩᱨᱟᱸᱣ ᱵᱚᱭᱦᱟ ᱠᱚᱦᱚᱸ ᱟᱵᱚ ᱥᱮᱫ ᱠᱷᱚᱡ ᱥᱟᱨᱦᱟᱣ᱾ ᱵᱟᱨᱭᱟ ᱦᱩᱭᱮᱱᱟ᱾ ᱛᱮᱥᱟᱨ ᱫᱚ ᱩᱛᱛᱚᱨ ᱫᱤᱱᱟᱡᱽᱯᱩᱨ ᱨᱤᱱᱤᱡ ᱥᱮᱸᱜᱮᱞ ᱡᱤᱞᱟ ᱥᱚᱵᱷᱟᱯᱚᱛᱤ, ᱵᱟᱠᱷᱟᱱ ᱫᱚᱠᱠᱷᱤᱱ ᱫᱤᱱᱟᱡᱽᱯᱩᱨ ᱥᱮᱸᱜᱮᱞ ᱡᱤᱞᱟ ᱥᱚᱵᱷᱟᱯᱚᱛᱤ, ᱱᱩᱠᱤᱱᱤᱧ ᱟᱨᱫᱟᱥ ᱠᱤᱱᱟ ᱡᱮ ᱛᱮᱦᱮᱧ ᱡᱟᱦᱟᱸ ᱴᱨᱟᱭᱤᱵᱽ ᱴᱤᱵᱷᱤ ᱨᱤᱱᱤᱡ ᱢᱟᱹᱞᱤᱠ ᱠᱨᱤᱥᱱᱟ ᱠᱟᱞᱭᱟᱱᱤ ᱥᱟᱞᱟᱜ ᱠᱚ ᱧᱟᱯᱟᱢ ᱞᱮᱱᱟ, ᱥᱚᱝᱠᱷᱮᱯ ᱨᱤᱯᱳᱨᱴ ᱠᱤᱱ ᱞᱟᱹᱭ ᱞᱮᱠᱷᱟᱱ ᱵᱮᱥᱚᱜᱚᱜᱼᱟ᱾ ᱛᱚ ᱤᱧ ᱥᱮᱫ ᱠᱷᱚᱱ ᱱᱤᱭᱟᱹ ᱜᱮ ᱯᱮᱭᱟ ᱡᱟᱱᱠᱟᱨᱤ᱾ ᱦᱮᱞᱳ ᱥᱟᱨ, ᱟᱸᱡᱚᱢᱚᱜ ᱠᱟᱱᱟ? ᱦᱳᱭ, ᱟᱸᱡᱚᱢᱚᱜ ᱠᱟᱱᱟ᱾ ᱦᱳᱭ, ᱤᱧ ᱵᱤᱠᱨᱚᱢ ᱢᱩᱨᱢᱩ, ᱚᱞ ᱤᱱᱰᱤᱭᱟ ᱢᱟᱹᱡᱷᱤ ᱯᱟᱨᱜᱟᱱᱟ ᱢᱟᱱᱰᱣᱟᱨ, ᱥᱮᱸᱜᱮᱞ ᱡᱮᱞᱟ ᱯᱟᱨᱜᱟᱱᱟ, ᱫᱚᱠᱠᱷᱤᱱ ᱫᱤᱱᱟᱡᱽᱯᱩᱨ᱾ ᱛᱮᱦᱮᱧᱟᱜ ᱡᱟᱦᱟᱸ ᱱᱚᱣᱟ ᱴᱨᱟᱭᱤᱵᱽ ᱴᱤᱵᱷᱤ ᱤᱫᱤ ᱠᱟᱛᱮ, ᱱᱤᱭᱟᱹ ᱨᱮᱱ ᱡᱟᱦᱟᱸᱭ ᱢᱟᱹᱞᱤᱠ ᱠᱟᱱᱟᱭ ᱠᱨᱤᱥᱱᱚ ᱠᱚᱞᱞᱟᱱᱤ, ᱩᱱᱤ ᱥᱟᱞᱟᱜ ᱧᱟᱯᱟᱢ ᱡᱟᱦᱟᱸ ᱠᱟᱹᱢᱤ ᱦᱚᱨᱟ ᱛᱟᱦᱮᱸ ᱞᱮᱱᱟ, ᱟᱞᱮ ᱱᱚᱰᱮ ᱫᱚ ᱩᱛᱛᱚᱨ, ᱢᱟᱞᱫᱟ, ᱫᱚᱠᱠᱷᱤᱱ ᱯᱮ ᱡᱮᱞᱟ ᱠᱷᱚᱱ ᱜᱮ ᱞᱤᱰᱟᱨ ᱠᱚᱫᱚ ᱞᱮ ᱥᱮᱴᱮᱨ ᱞᱮᱱᱟ᱾ ᱟᱨ ᱥᱮᱴᱮᱨ ᱠᱟᱛᱮ ᱛᱮᱦᱮᱧ ᱡᱟᱦᱟᱸ ᱚᱱᱟ ᱡᱟᱦᱟᱸ ᱵᱷᱩᱞ ᱠᱚ ᱩᱪᱷᱟᱹᱱ ᱟᱠᱟᱫ ᱛᱟᱦᱮᱱ, ᱟᱨ ᱱᱩᱠᱩ ᱡᱟᱦᱟᱸ ᱱᱤᱛᱤ ᱠᱚ ᱴᱷᱤᱠ ᱵᱟᱠᱚ ᱢᱟᱱᱟᱣ ᱵᱟᱛᱟᱣᱮᱫ ᱠᱟᱱ ᱛᱟᱦᱮᱸ, ᱱᱚᱣᱟ ᱠᱚ ᱩᱱᱤ ᱥᱟᱞᱟᱜ ᱜᱟᱯᱟᱞᱢᱟᱨᱟᱣ ᱦᱩᱭᱮᱱ ᱜᱮᱭᱟ᱾ ᱟᱨ ᱡᱟᱦᱟᱸ ᱰᱤᱵᱮᱴ ᱤᱫᱤ ᱠᱟᱛᱮ ᱵᱤᱥᱚᱭ ᱛᱟᱦᱮᱸ ᱞᱮᱱᱟ, ᱴᱤᱵᱷᱤ ᱨᱮᱠᱚ ᱡᱟᱦᱟᱸ ᱠᱚ ᱰᱤᱵᱮᱴ ᱯᱚᱨᱤᱪᱟᱞᱚᱱᱟᱭᱮᱫ ᱠᱟᱱ ᱠᱚ, ᱚᱸᱰᱮ ᱡᱟᱦᱟᱸ ᱯᱚᱠᱠᱷᱚ ᱵᱤᱯᱚᱠᱠᱷᱚ ᱨᱮᱭᱟᱜ ᱠᱟᱛᱷᱟ ᱛᱟᱦᱮᱸ ᱞᱮᱱᱟ, ᱚᱱᱟ ᱦᱚᱸ ᱡᱳᱨ ᱠᱟᱛᱮ ᱜᱮ ᱢᱮᱱ ᱦᱩᱭᱱᱟ ᱡᱮ ᱟᱢ ᱰᱤᱵᱮᱴ ᱨᱮᱫᱚ ᱱᱚᱝᱠᱟᱱᱟᱜ ᱵᱟᱢ ᱠᱚᱨᱟᱣ ᱫᱟᱲᱮ ᱠᱮᱭᱟ ᱡᱮ ᱢᱤᱰᱤᱭᱟ ᱯᱟᱦᱴᱟ ᱥᱮᱫ ᱠᱷᱚᱱ ᱢᱤᱫ ᱦᱚᱲᱮ ᱛᱟᱦᱮᱱᱟ, ᱚᱱᱟ ᱵᱤᱥᱚᱭ ᱤᱫᱤ ᱠᱟᱛᱮ ᱯᱚᱠᱠᱷᱚ ᱵᱤᱯᱚᱠᱠᱷᱚ ᱢᱤᱫ ᱦᱚᱲ ᱪᱮ ᱥᱟᱸᱜᱮ ᱦᱚᱲᱟᱜ ᱯᱮ ᱫᱚᱦᱚ ᱫᱟᱲᱮ ᱠᱮᱠᱚᱣᱟ, ᱢᱮᱱᱠᱷᱟᱱ ᱢᱤᱫ ᱯᱚᱠᱠᱷᱚ ᱯᱮ ᱫᱚᱦᱚ ᱟᱠᱟᱫ ᱠᱚᱣᱟ ᱟᱨ ᱴᱤᱵᱷᱤ ᱪᱮᱱᱮᱞ ᱟᱯᱮ ᱚᱱᱟ ᱜᱮᱯᱮ ᱥᱚᱢᱚᱨᱛᱷᱚᱱᱮᱫ ᱠᱟᱱᱟ, ᱟᱨ ᱢᱤᱫ ᱦᱚᱲᱟᱜ ᱤᱫᱤ ᱠᱟᱛᱮ ᱩᱞᱴᱟᱹ ᱯᱟᱞᱴᱟ ᱯᱮ ᱞᱟᱹᱭᱮᱫ, ᱱᱚᱣᱟ ᱫᱚ ᱛᱤᱱᱟᱹᱜ ᱜᱟᱱ ᱴᱷᱤᱠ ᱥᱮ ᱵᱟᱝ ᱴᱷᱤᱠ ᱥᱮ ᱪᱮᱫ ᱞᱮᱠᱟ ᱦᱩᱭᱩᱜ ᱠᱟᱱᱟ, ᱟᱯᱮ ᱚᱱᱟ ᱩᱭᱦᱟᱹᱨ ᱯᱮ᱾ ᱟᱫᱚ ᱚᱱᱟᱴᱟᱜ ᱯᱚᱭᱮᱱᱴ ᱨᱮ ᱢᱮᱱ ᱠᱮᱭᱟ ᱱᱤᱭᱟᱹ ᱫᱚ ᱴᱷᱤᱠ ᱵᱟᱝ ᱦᱩᱭ ᱠᱟᱱᱟ᱾ ᱟᱞᱮ ᱚᱱᱟ ᱥᱩᱫᱷᱨᱟᱹᱣ ᱨᱮ ᱦᱟᱸᱜ ᱢᱮᱱᱟᱜ ᱞᱮᱭᱟ᱾ ᱫᱚᱥᱟᱨ ᱟᱨ ᱢᱤᱫᱴᱮᱡ ᱯᱚᱞᱞᱚᱵ ᱨᱟᱭ ᱧᱩᱛᱩᱢ ᱯᱟᱦᱴᱟ ᱥᱮᱫ ᱠᱷᱚᱱ ᱜᱮ, ᱛᱚᱠᱷᱚᱱ ᱩᱱᱤ ᱚᱱᱟ ᱠᱟᱛᱷᱟ ᱪᱮᱛᱟᱱ ᱨᱮ ᱱᱚᱣᱟᱭ ᱢᱮᱱ ᱠᱮᱫᱟ ᱡᱮ ᱟᱞᱮ ᱚᱸᱰᱮ ᱚᱱᱟ, ᱦᱮᱞᱳ, ᱦᱮᱞᱳ᱾ ᱟᱸᱡᱚᱢᱚᱜ ᱠᱟᱱᱟ᱾ ᱦᱚᱸ᱾ ᱟᱫᱚ ᱩᱱᱤ ᱢᱮᱱ ᱠᱮᱫᱟ ᱡᱮ ᱟᱞᱮ ᱳᱰᱤᱥᱟ ᱠᱷᱚᱱᱟᱜ ᱯᱨᱚᱛᱤᱱᱤᱫᱷᱤ ᱟᱞᱮ ᱠᱚᱱᱴᱟᱠᱴ ᱛᱮᱞᱮ ᱨᱚᱯᱚᱲ ᱞᱮᱫᱟ, ᱢᱮᱱᱠᱷᱟᱱ ᱩᱱᱤ ᱵᱟᱠᱚ ᱞᱟᱹᱭ ᱞᱮᱫᱟ ᱤᱱᱟᱹ ᱦᱟᱹᱵᱤᱡ ᱛᱮ, ᱟᱨ ᱵᱟᱠᱚ ᱵᱟᱰᱟᱭ ᱦᱚᱪᱚ ᱞᱮᱫ ᱞᱮᱭᱟ ᱱᱤᱛ ᱦᱟᱹᱵᱤᱡ ᱛᱮᱦᱚᱸ ᱡᱮ ᱚᱠᱚᱭ ᱥᱟᱞᱟᱜ ᱠᱚ ᱠᱚᱱᱴᱟᱠᱚᱜ ᱠᱟᱱ ᱛᱟᱦᱮᱸᱱ᱾ ᱟᱫᱚ ᱚᱱᱟ ᱞᱮᱠᱟᱛᱮ ᱟᱞᱮ ᱛᱷᱚᱲᱟ ᱜᱟᱱ ᱚᱱᱟ ᱤᱥᱩ ᱤᱫᱤ ᱠᱟᱛᱮ, ᱚᱱᱟ ᱰᱤᱵᱮᱴ ᱤᱫᱤ ᱠᱟᱛᱮ ᱩᱱᱠᱩ ᱠᱚ ᱡᱳᱜᱟᱡᱳᱜᱽ ᱞᱮᱫᱟ᱾ ᱟᱨ ᱤᱱᱟᱹ ᱠᱮ ᱵᱟᱫ ᱡᱟᱦᱟᱸ ᱵᱟᱨᱦᱮ ᱥᱮᱫ ᱩᱰᱩᱠ ᱠᱟᱛᱮ ᱦᱚᱸ ᱡᱟᱦᱟᱸ ᱠᱚᱲᱟ ᱠᱚ ᱛᱟᱦᱮᱸ ᱞᱮᱱᱟ, ᱥᱮᱸᱜᱮᱞ ᱠᱟᱹᱢᱤᱭᱟᱹ ᱠᱚ, ᱩᱱᱠᱩ ᱨᱮᱱ ᱢᱤᱫ ᱵᱟᱨᱭᱟ ᱪᱮᱱᱮᱞ ᱵᱟᱞᱟ ᱠᱚ ᱛᱟᱦᱮᱸ ᱞᱮᱱᱟ, ᱩᱱᱠᱩ ᱥᱟᱞᱟᱜ ᱦᱚᱸ ᱱᱚᱣᱟ ᱠᱚ ᱵᱤᱥᱚᱭ ᱤᱫᱤ ᱠᱟᱛᱮ ᱜᱟᱞᱢᱟᱨᱟᱣ ᱪᱟᱞᱟᱜ ᱠᱟᱱ ᱛᱟᱦᱮᱱ ᱜᱮᱭᱟ᱾ ᱟᱫᱚ ᱩᱱᱠᱩ ᱚᱱᱟ ᱥᱮᱫᱟᱭ ᱨᱮᱭᱟᱜ ᱠᱟᱛᱷᱟ ᱜᱮᱠᱚ ᱢᱮᱱ ᱟᱠᱟᱫᱼᱟ᱾ ᱟᱫᱚ ᱤᱱᱟᱹᱛᱮ ᱵᱩᱡᱷᱟᱹᱜ ᱠᱟᱱᱟ ᱱᱩᱠᱩ ᱥᱮᱫᱟᱭ ᱨᱮᱜᱮ ᱢᱮᱱᱟᱜ ᱠᱚᱣᱟ᱾ ᱟᱫᱚ ᱱᱚᱣᱟ ᱢᱤᱫᱴᱮᱱ ᱪᱤᱱᱛᱟᱹ ᱨᱮᱭᱟᱜ ᱵᱤᱥᱚᱭ ᱠᱟᱱᱟ, ᱡᱩᱫᱤ ᱱᱩᱠᱩ ᱢᱤᱰᱤᱭᱟ ᱵᱟᱞᱟ ᱠᱚ, ᱱᱩᱠᱩ ᱡᱟᱦᱟᱸᱭ ᱢᱤᱰᱤᱭᱟ ᱠᱚ ᱪᱟᱞᱟᱣᱮᱫ ᱠᱟᱱᱟ, ᱱᱩᱠᱩ ᱦᱚᱸ ᱢᱟᱨᱮ ᱩᱭᱦᱟᱹᱨ ᱨᱮᱜᱮ ᱢᱮᱱᱟᱜ ᱠᱚᱣᱟ, ᱱᱟᱣᱟ ᱩᱭᱦᱟᱹᱨ ᱫᱚ ᱵᱟᱠᱚ ᱟᱯᱱᱟᱨ ᱫᱟᱲᱮᱭᱟᱜ ᱠᱟᱱᱟ ᱱᱤᱛ ᱦᱚᱸ᱾ ᱟᱫᱚ ᱱᱚᱜᱼᱚ ᱱᱟ ᱠᱚᱜᱮ ᱦᱟᱸᱜ ᱨᱤᱯᱳᱨᱴᱤᱝ ᱞᱮᱠᱟ ᱛᱮᱫᱚ ᱧᱟᱢ ᱮᱱᱟ᱾ ᱟᱨ ᱠᱨᱤᱥᱱᱚ ᱠᱚᱞᱭᱟᱱᱤ ᱫᱚ ᱵᱤᱥᱮᱥ ᱠᱟᱛᱮ ᱡᱟᱦᱟᱸ ᱰᱤᱵᱮᱴ ᱤᱫᱤ ᱠᱟᱛᱮ ᱚᱸᱰᱮ ᱯᱚᱠᱠᱷᱚ ᱵᱤᱯᱚᱠᱠᱷᱚ ᱨᱮᱭᱟᱜ ᱠᱟᱛᱷᱟ ᱛᱟᱦᱮᱸ ᱞᱮᱱᱟ, ᱱᱚᱣᱟ ᱫᱚᱭ ᱢᱮᱱ ᱠᱟᱜ ᱥᱩᱫᱷᱨᱟᱹᱣ ᱦᱩᱭᱩᱜᱼᱟ᱾ ᱟᱨ ᱱᱚᱣᱟᱭ ᱢᱮᱱ ᱠᱟᱜ ᱡᱮ ᱟᱯᱮ ᱞᱟᱹᱜᱤᱫ ᱟᱞᱮ, ᱟᱞᱮ ᱞᱟᱹᱜᱤᱫ ᱟᱯᱮ, ᱡᱩᱫᱤ ᱵᱷᱩᱞ ᱵᱷᱨᱟᱱᱛᱤ ᱦᱩᱭᱩᱜᱼᱟ, ᱟᱵᱚ ᱟᱯᱚᱥ ᱨᱮ ᱚᱱᱟ ᱵᱚ ᱡᱩᱛᱟ᱾ ᱟᱨ ᱨᱟᱯᱟᱜ ᱤᱫᱤ ᱠᱟᱛᱮ ᱦᱚᱸ ᱢᱤᱫ ᱵᱟᱨ ᱠᱟᱛᱷᱟ ᱫᱚᱠᱚ ᱢᱮᱱ ᱠᱮᱫ ᱜᱮᱭᱟ ᱡᱮ ᱟᱯᱮ ᱞᱟᱦᱟ ᱯᱮ ᱨᱟᱯᱟᱜ ᱠᱮᱫᱟ, ᱟᱞᱮ ᱥᱟᱞᱟᱜ ᱵᱟᱯᱮ ᱧᱟᱯᱟᱢ ᱞᱮᱱᱟ᱾ ᱟᱫᱚ ᱟᱵᱚ ᱢᱟ ᱡᱮᱨᱮᱫ ᱛᱮᱜᱮ ᱵᱮᱨᱮᱫ ᱨᱮᱭᱟᱜ ᱠᱟᱹᱢᱤ ᱠᱟᱱ ᱛᱟᱵᱚᱱᱟ, ᱚᱱᱟ ᱛᱮᱜᱮ ᱢᱟᱲᱟᱝ ᱵᱚ ᱨᱟᱯᱟᱜ ᱠᱮᱫ ᱠᱚᱣᱟ ᱱᱩᱠᱩ᱾ ᱟᱫᱚ ᱥᱟᱨ, ᱱᱚᱣᱟ ᱠᱚᱜᱮ ᱦᱟᱸᱜ ᱨᱤᱯᱳᱨᱴᱤᱝ ᱫᱚ ᱛᱮᱦᱮᱧᱟᱜ ᱫᱚ᱾ ᱟᱪᱪᱷᱟ, ᱴᱷᱤᱠ ᱜᱮᱭᱟ᱾ ᱢᱟᱱᱮ ᱟᱯᱮ ᱯᱮ ᱧᱟᱯᱟᱢ ᱮᱱᱟ, ᱜᱟᱞᱢᱟᱨᱟᱣ ᱦᱩᱭᱮᱱᱟ, ᱟᱨ ᱩᱱᱠᱩ ᱦᱚᱸᱠᱚ ᱵᱷᱩᱞ ᱠᱚ ᱥᱤᱠᱟᱨ ᱠᱮᱫ ᱜᱮᱭᱟ ᱪᱮ ᱱᱚᱝᱠᱟ ᱦᱩᱭᱱᱟ, ᱵᱷᱚᱵᱤᱥᱥᱚᱛ ᱨᱮ ᱟᱞᱚ ᱦᱩᱭᱩᱜ ᱢᱟ, ᱚᱱᱟ ᱜᱮᱛᱚ? ᱦᱳᱭ, ᱦᱳᱭ, ᱦᱳᱭ᱾ ᱟᱨ ᱡᱩᱫᱤ ᱚᱱᱠᱟᱱᱟᱜ ᱦᱩᱭᱩᱜ ᱠᱷᱟᱱ ᱟᱯᱮ ᱢᱟᱲᱟᱝ ᱟᱞᱮ ᱯᱮ ᱵᱟᱰᱟᱭ ᱦᱚᱪᱚ ᱞᱮᱭᱟ ᱡᱮ ᱱᱤᱭᱟᱹ ᱟᱞᱮᱭᱟᱜ ᱜᱟᱹᱞᱛᱤ ᱦᱩᱭ ᱫᱟᱲᱮᱭᱟᱜᱼᱟ, ᱜᱟᱹᱞᱛᱤ ᱢᱟ ᱦᱩᱭ ᱫᱟᱲᱮᱭᱟᱜ ᱜᱮᱭᱟ ᱡᱟᱦᱟᱸ ᱞᱮᱠᱟ ᱨᱮ ᱚᱱᱠᱟᱱᱟᱜ᱾